ᱵᱩᱡᱷᱟᱹᱜ ᱠᱟᱱᱟ? ᱱᱚᱣᱟ ᱵᱟᱹᱭ ᱵᱟᱹᱭ ᱛᱮᱵᱚᱱ ᱠᱚᱨᱟᱣᱟ ᱢᱤᱫᱴᱟᱝ᱾ ᱟᱪᱪᱷᱟ᱾ ᱧᱟᱢᱚᱜ ᱠᱟᱱᱟ ᱛᱚ, ᱧᱟᱢᱚᱜ ᱠᱟᱱᱟ ᱛᱚ? ᱛᱮᱦᱮᱧ ᱫᱚ ᱱᱚᱣᱟ ᱢᱩᱨᱢᱩ ᱵᱟᱠᱷᱳᱞ ᱛᱮ ᱦᱮᱡ ᱦᱩᱭ ᱟᱠᱟᱱᱟ᱾ ᱱᱚᱰᱮ ᱟᱵᱚ ᱜᱚᱢᱠᱮ, ᱢᱟᱱᱮ ᱥᱤᱡᱚᱱ ᱢᱩᱨᱢᱩ ᱜᱚᱢᱠᱮ, ᱡᱟᱦᱟᱸ ᱫᱚ ᱟᱡ ᱫᱨᱳᱬᱟᱪᱟᱨᱡᱚ ᱥᱤᱨᱯᱟᱹᱭ ᱧᱟᱢ ᱟᱠᱟᱫ ᱛᱟᱵᱚᱱᱟ, ᱚᱱᱟ ᱴᱷᱤᱠ ᱜᱮᱭᱟ, ᱠᱟᱹᱡ ᱥᱟᱨᱦᱟᱣ ᱪᱟᱞ ᱦᱩᱭᱩᱜ ᱠᱟᱱᱟ᱾ ᱩᱱᱤ ᱜᱚᱢᱠᱮ ᱜᱮ ᱱᱚᱜᱼᱚᱭ ᱵᱟᱦᱟ ᱛᱷᱟᱯᱚᱱ ᱛᱮ ᱵᱟᱦᱟ ᱥᱟᱨᱦᱟᱣ ᱪᱟᱞ ᱦᱩᱭᱩᱜ ᱠᱟᱱᱟ᱾ ᱥᱤᱝᱨᱟᱹᱭ ᱢᱩᱨᱢᱩ ᱢᱮᱱᱟᱭᱟ, ᱥᱟᱶᱛᱮ ᱥᱚᱵᱷᱟᱨᱟᱢ ᱦᱮᱢᱵᱨᱚᱢ ᱢᱮᱱᱟᱭᱟ, ᱟᱨ ᱤᱧ ᱱᱚᱣᱟ ᱥᱮᱴᱮᱨ ᱢᱤᱱᱟᱹᱧᱟ᱾ ᱡᱟ ᱩᱰᱟᱹᱝ ᱯᱩᱨᱟᱹ ᱵᱟᱧᱪᱟᱣ᱾ ᱦᱮᱸ, ᱢᱟ ᱜᱚᱢᱠᱮ᱾ ᱯᱳᱭᱞᱳ ᱦᱚᱨᱚᱜ ᱠᱟᱛᱮ ᱜᱮ ᱵᱷᱟᱜᱮ ᱠᱚᱜᱼᱟ ᱚᱱᱟ ᱠᱚ᱾ ᱦᱮᱸ, ᱦᱳᱭ, ᱱᱚᱣᱟ ᱵᱟᱝ ᱦᱚᱨᱚᱜ ᱞᱮᱠᱷᱟᱱ᱾ ᱟᱭᱟᱜ ᱱᱚᱣᱟᱴᱟᱜ ᱛᱮ ᱢᱤᱫ ᱫᱷᱟᱣ᱾ ᱟᱪᱪᱷᱟ, ᱱᱚᱣᱟ ᱫᱚ ᱦᱚᱨᱚᱜ ᱢᱮ᱾ ᱱᱚᱜᱼᱚᱭ ᱛᱮᱦᱮᱧ ᱱᱚᱰᱮ ᱵᱚᱱ ᱥᱮᱴᱮᱨ ᱟᱠᱟᱱᱟ᱾ ᱱᱩᱭ ᱥᱤᱝᱨᱟᱹᱭ ᱜᱚᱢᱠᱮ ᱢᱮᱱᱟᱭᱟ, ᱥᱚᱵᱷᱟᱨᱟᱢ ᱦᱮᱢᱵᱨᱚᱢ ᱜᱚᱢᱠᱮ ᱢᱮᱱᱟᱭᱟ᱾ ᱱᱚᱰᱮ ᱱᱚᱜᱼᱚᱭ ᱡᱟᱦᱟᱸ ᱫᱨᱳᱬᱟᱪᱟᱨᱡᱚ ᱥᱤᱨᱯᱟᱹ 2024 ᱨᱮᱭᱟᱜ ᱡᱟᱦᱟᱸ ᱠᱚ ᱮᱢᱟᱫᱮ, ᱚᱱᱟᱜᱮ ᱦᱚᱸ ᱵᱚᱱ ᱧᱮᱞ ᱧᱟᱢ ᱠᱮᱫᱮᱭᱟ᱾ ᱥᱤᱨᱡᱚᱱ ᱢᱩᱨᱢᱩ ᱜᱚᱢᱠᱮ, ᱢᱟᱪᱮᱫ ᱜᱚᱢᱠᱮ ᱠᱟᱱ ᱛᱟᱵᱚᱱᱟ᱾ ᱛᱟᱦᱚᱞᱮ ᱩᱱᱤ ᱴᱷᱮᱱ ᱜᱮ ᱱᱚᱜᱼᱚᱭ ᱦᱮᱡ ᱦᱩᱭ ᱟᱠᱟᱱᱟ᱾ ᱜᱚᱢᱠᱮ, ᱡᱚᱦᱟᱨ ᱜᱮ᱾ ᱱᱚᱜᱼᱚᱭ ᱞᱮ ᱡᱚᱦᱟᱨ ᱜᱮ᱾ ᱧᱟᱢ ᱟᱠᱟᱫ ᱢᱮᱭᱟ ᱟᱢ, ᱱᱚᱜᱼᱚᱭ ᱡᱮ ᱡᱟᱦᱟᱸᱢ ᱧᱟᱢ ᱠᱮᱫ ᱫᱚ ᱫᱨᱳᱬᱟᱪᱟᱨᱡᱚ ᱥᱤᱨᱯᱟᱹ ᱯᱩᱨᱚᱥᱠᱟᱨ, 2024 ᱥᱟᱞ ᱨᱮᱱᱟᱜ᱾ ᱱᱚᱣᱟ ᱥᱤᱨᱯᱟᱹ ᱧᱟᱢ ᱞᱟᱦᱟᱨᱮ ᱟᱢᱟᱜ ᱡᱟᱦᱟᱸ ᱴᱷᱤᱠᱟᱹ ᱵᱩᱴᱟᱹ ᱨᱮᱱᱟᱜ, ᱢᱟᱱᱮ ᱟᱢᱟᱜ ᱡᱟᱱᱟᱢ ᱚᱲᱟᱜ ᱫᱚ ᱚᱠᱟᱨᱮ? ᱡᱟᱱᱟᱢ ᱚᱲᱟᱜ ᱛᱟᱹᱞᱤᱧ ᱦᱮᱞᱟᱠᱟᱴᱟ᱾ ᱟᱪᱪᱷᱟ, ᱟᱪᱪᱷᱟ᱾ ᱛᱟᱦᱞᱮ ᱟᱢ ᱫᱚ ᱪᱮᱫ ᱮᱢ ᱠᱟᱹᱢᱤ ᱛᱟᱵᱚᱱᱟ? ᱱᱤᱛᱚᱜ ᱫᱚ ᱢᱟᱪᱮᱫ ᱜᱚᱢᱠᱮ ᱠᱟᱱᱟᱞᱤᱧ ᱟᱨᱠᱤ᱾ ᱟᱪᱪᱷᱟ᱾ Computer science. Computer science. ᱦᱳᱭ᱾ ᱥᱠᱩᱞ ᱫᱚ ᱚᱠᱟᱨᱮ? ᱥᱠᱩᱞ, ᱵᱚᱨᱛᱚᱢᱟᱱ ᱥᱠᱩᱞ ᱦᱩᱭᱩᱜ ᱠᱟᱱ ᱛᱟᱹᱞᱤᱧᱟ ᱢᱚᱦᱟᱯᱟᱞ ᱥᱨᱤ ᱵᱤᱫᱽᱫᱟᱯᱤᱴ᱾ ᱢᱚᱦᱟᱯᱟᱞ ᱥᱨᱤ ᱵᱤᱫᱽᱫᱟᱯᱤᱴ᱾ ᱱᱚᱜᱼᱚᱭ ᱡᱮ ᱫᱨᱳᱬᱟᱪᱟᱨᱡᱚ ᱥᱤᱨᱯᱟᱹ ᱧᱟᱢᱮᱱ ᱫᱚ, ᱱᱚᱣᱟ ᱨᱮ ᱪᱮᱫ ᱠᱟᱱ ᱠᱟᱹᱢᱤ ᱦᱚᱛᱮᱛᱮ ᱱᱚᱣᱟ ᱠᱚ ᱥᱤᱨᱯᱟᱹ ᱫᱚ ᱧᱟᱢ ᱠᱮᱫ ᱛᱟᱵᱚᱱᱟ? ᱪᱮᱫ ᱠᱟᱱ ᱠᱟᱹᱢᱤ ᱵᱚᱞᱛᱮ, ᱢᱟᱨᱮ ᱥᱠᱩᱞ ᱡᱟᱦᱟᱸ ᱨᱮ ᱯᱳᱭᱞᱳ ᱡᱚᱭᱮᱱ ᱞᱤᱫᱟᱹᱧ, ᱥᱚᱵᱚᱝ ᱥᱟᱨᱚᱫᱟ ᱩᱪᱪᱚ ᱢᱟᱫᱽᱫᱷᱚᱢᱤᱠ ᱵᱤᱫᱽᱫᱟᱞᱚᱭ, 2009 ᱨᱮ ᱟᱨᱠᱤ᱾ ᱦᱮᱸ᱾ ᱚᱸᱰᱮ ᱜᱮ ᱯᱷᱟᱥᱴ ᱡᱚᱭᱮᱱᱤᱝ ᱟᱨᱠᱤ᱾ ᱟᱪᱪᱷᱟ᱾ ᱮᱨᱯᱚᱨ ᱚᱸᱰᱮ ᱪᱟᱞᱟᱣ ᱠᱟᱛᱮ ᱡᱚᱠᱷᱚᱱ ᱧᱮᱞ ᱮᱫᱟᱹᱧ ᱚᱱᱛᱮ ᱡᱟᱦᱟᱸ ᱛᱤᱱᱟᱹᱜ ᱱᱟᱢᱟᱞ ᱜᱤᱫᱽᱨᱟᱹ ᱠᱚ ᱦᱮᱱᱟᱜ ᱠᱚᱣᱟ, ᱠᱚᱢᱯᱤᱭᱩᱴᱟᱨ ᱪᱮᱛᱟᱱ ᱠᱳᱱᱳ ᱱᱚᱞᱮᱡᱽ ᱵᱟᱹᱱᱩᱜ ᱛᱟᱠᱚᱣᱟ, ᱯᱟᱲᱦᱟᱣ ᱠᱳᱱᱳ ᱤᱱᱴᱟᱨᱮᱥᱴ ᱜᱮ ᱵᱟᱹᱱᱩᱜ ᱛᱟᱠᱚᱣᱟ᱾ ᱞᱟᱦᱟ, ᱢᱟᱱᱮ ᱯᱟᱲᱦᱟᱣ ᱠᱟᱛᱮ ᱡᱮ ᱞᱟᱦᱟ ᱥᱮᱫ ᱪᱟᱞᱟᱣ ᱡᱮ ᱜᱟᱱᱚᱜᱼᱟ ᱟᱨᱠᱤ, ᱟᱹᱰᱤ ᱠᱤᱪᱷᱩ ᱵᱷᱚᱵᱤᱥᱥᱚᱛ ᱨᱮᱱᱟᱜ ᱰᱟᱦᱟᱨ ᱠᱚ ᱦᱮᱱᱟᱜᱼᱟ, ᱚᱱᱟ ᱚᱱᱛᱮ ᱫᱚ ᱵᱟᱝ ᱜᱮ ᱛᱟᱦᱮᱸ ᱠᱟᱱᱟ᱾ ᱚᱱᱛᱮ ᱫᱤᱥᱟ ᱩᱫᱩᱜ, ᱛᱟᱨᱯᱚᱨᱮ ᱚᱱᱛᱮ ᱟᱹᱰᱤ ᱢᱟᱨᱟᱝ ᱢᱟᱨᱟᱝ ᱥᱠᱩᱞ ᱛᱟᱦᱮᱸ ᱠᱟᱱᱟ, ᱠᱤᱱᱛᱩ ᱦᱳᱥᱴᱮᱞ ᱨᱮ ᱥᱟᱱᱛᱟᱲ ᱜᱤᱫᱽᱨᱟᱹ ᱩᱱᱟᱹᱜ ᱫᱚ ᱵᱟᱠᱚ ᱛᱟᱦᱮᱸ ᱠᱟᱱᱟ ᱠᱚ ᱟᱨᱠᱤ᱾ ᱱᱟᱛᱮ ᱠᱷᱚᱱ ᱤᱫᱤ ᱠᱟᱛᱮ ᱩᱱᱠᱩ ᱡᱟᱦᱟᱸ ᱞᱮᱠᱟᱛᱮ ᱢᱟᱱᱮ ᱥᱩᱡᱳᱜᱽ ᱥᱩᱵᱤᱫᱷᱟ ᱵᱮᱵᱚᱥᱛᱷᱟ ᱱᱤᱭᱮ ᱜᱮ ᱡᱷᱚᱛᱚ ᱠᱤᱪᱷᱩ ᱠᱚᱨᱟᱣ ᱨᱮᱱᱟᱜ ᱪᱮᱥᱴᱟ ᱞᱤᱫᱟᱹᱧ ᱟᱨᱠᱤ᱾ ᱱᱚᱜᱼᱚᱭ ᱡᱮ ᱥᱤᱨᱯᱟᱹᱢ ᱦᱟᱢᱮᱴ ᱠᱮᱫ ᱛᱟᱵᱚᱱ ᱫᱚ, ᱟᱢ ᱫᱚ ᱟᱛᱳ ᱚᱲᱟᱜ ᱠᱷᱚᱱᱮᱢ ᱦᱮᱡ ᱟᱠᱟᱱ ᱛᱮ ᱱᱤᱛᱚᱜ ᱫᱚ ᱦᱟᱸᱜ ᱵᱟᱡᱟᱨ ᱨᱮ ᱢᱮᱱᱟᱜ ᱢᱮ ᱛᱟᱵᱚᱱᱟ᱾ ᱟᱛᱳ ᱚᱲᱟᱜ ᱠᱷᱚᱱ ᱡᱮ ᱱᱚᱜᱼᱚᱭ ᱜᱟᱱᱚᱜᱼᱟ ᱥᱮ ᱯᱟᱲᱦᱟᱣ ᱠᱟᱛᱮ ᱢᱤᱫᱴᱮᱱ ᱞᱟᱯᱷᱟᱝ ᱛᱷᱚᱠ ᱨᱮ, ᱢᱟᱱᱮ ᱪᱮᱛᱟᱱ ᱞᱮᱵᱮᱞ ᱨᱮ ᱪᱟᱞᱟᱣ ᱜᱟᱱᱚᱜᱼᱟ, ᱱᱚᱣᱟ ᱢᱮᱱᱛᱮ ᱟᱢ ᱟᱛᱳ ᱫᱤᱥᱚᱢ ᱨᱮᱱ ᱪᱮᱫ ᱥᱟᱸᱫᱮᱥᱮᱢ ᱮᱢᱟ ᱠᱚᱣᱟ? ᱱᱤᱭᱟᱹ ᱜᱮ ᱥᱟᱸᱫᱮᱥ ᱮᱢᱟᱹᱧ ᱡᱮ ᱯᱟᱲᱦᱟᱣ ᱠᱟᱛᱮ ᱟᱹᱰᱤ ᱥᱟᱺᱜᱤᱧ ᱪᱟᱞᱟᱣ ᱜᱟᱱᱚᱜᱼᱟ ᱟᱨᱠᱤ, ᱠᱤᱱᱛᱩ ᱥᱩᱡᱳᱜᱽ ᱥᱩᱵᱤᱫᱷᱟ ᱩᱱᱠᱩ ᱴᱷᱮᱱ ᱮᱠᱫᱚᱢ ᱜᱮ ᱵᱟᱹᱱᱩᱜᱼᱟ᱾ ᱮᱵᱟᱨ ᱱᱤᱭᱟᱹ ᱥᱩᱡᱳᱜᱽ ᱥᱩᱵᱤᱫᱷᱟ ᱞᱟᱹᱜᱤᱫ ᱤᱧ ᱠᱷᱚᱡᱚᱜ ᱠᱟᱹᱱᱟᱹᱧ ᱟᱨᱠᱤ, ᱡᱟᱦᱟᱸ ᱛᱤᱱᱟᱹᱜ ᱡᱟᱦᱟᱸᱭ ᱠᱚ ᱢᱟᱪᱮᱫ ᱠᱚ, ᱡᱟᱦᱟᱸᱭ ᱠᱚ ᱢᱟᱨᱟᱝ ᱢᱟᱨᱟᱝ ᱚᱯᱷᱤᱥᱟᱨ ᱵᱮᱱᱟᱣ ᱠᱟᱱᱟ ᱠᱚ, ᱢᱟᱱᱮ ᱟᱛᱳ ᱫᱤᱥᱚᱢ ᱠᱷᱚᱱ ᱦᱮᱡ ᱠᱟᱛᱮ ᱡᱟᱦᱟᱸᱭ ᱠᱚ ᱢᱟᱨᱟᱝ ᱚᱯᱷᱤᱥᱟᱨ, ᱵᱮᱝᱠ ᱢᱮᱱᱮᱡᱟᱨ, ᱚᱯᱷᱤᱥᱟᱨ, BDO ᱵᱮᱱᱟᱣ ᱠᱟᱱᱟ ᱠᱚ, ᱩᱱᱠᱩ ᱡᱩᱫᱤ ᱠᱟᱹᱴᱤᱡ ᱡᱩᱫᱤ ᱦᱮᱞᱯ ᱞᱮᱠᱷᱟᱱ ᱜᱟᱱ ᱟᱹᱰᱤ ᱵᱷᱟᱜᱮᱜᱼᱟ ᱟᱨᱠᱤ᱾ ᱵᱤᱥᱮᱥ ᱠᱚᱨᱮ ᱟᱵᱚ ᱥᱟᱱᱛᱟᱲ ᱥᱴᱩᱰᱮᱱᱴ ᱡᱟᱦᱟᱸ ᱛᱤᱱᱟᱹᱜ ᱦᱮᱱᱟᱜ ᱵᱚᱱᱟ, ᱵᱷᱟᱜᱮ ᱵᱷᱟᱜᱮ ᱤᱱᱴᱮᱞᱤᱡᱮᱱᱴ ᱦᱮᱱᱟᱜ ᱵᱚᱱᱟ, ᱠᱤᱱᱛᱩ ᱡᱷᱚᱛᱚ ᱠᱷᱚᱱ ᱥᱚᱢᱚᱥᱥᱟ ᱩᱱᱠᱩᱣᱟᱜ ᱫᱚ ᱠᱳᱱᱳ ᱥᱟᱯᱳᱨᱴ, ᱫᱤᱠ ᱫᱤᱥᱟ ᱱᱤᱭᱟᱹ ᱠᱚ ᱟᱹᱰᱤ ᱜᱮ ᱚᱵᱷᱟᱵᱽ᱾ ᱞᱟᱹᱭ ᱞᱮᱠᱷᱟᱱ ᱜᱟᱱᱚᱜᱼᱟ ᱡᱮ ᱟᱛᱳ ᱚᱲᱟᱜ ᱨᱮᱱ ᱡᱟᱦᱟᱸ ᱯᱟᱹᱴᱷᱩᱣᱟᱹ ᱠᱚ, ᱩᱱᱠᱩ ᱫᱚ ᱮᱣᱟᱨᱱᱮᱥ ᱯᱨᱳᱜᱨᱟᱢ ᱥᱮ ᱱᱤᱝᱠᱟᱹᱱᱟᱜ ᱜᱟᱭᱤᱰ ᱞᱟᱭᱤᱱ, ᱢᱳᱴᱤᱵᱷᱮᱥᱚᱱ ᱫᱚᱨᱠᱟᱨ, ᱢᱳᱴᱤᱵᱷᱮᱥᱚᱱ, ᱮᱣᱟᱨᱱᱮᱥ, ᱢᱳᱴᱤᱵᱷᱮᱥᱚᱱ, ᱯᱷᱤᱭᱩᱪᱟᱨ, ᱢᱟᱱᱮ ᱡᱟᱦᱟᱸ ᱠᱤᱪᱷᱩ ᱛᱮᱭᱟᱨ, ᱚᱠᱟ ᱰᱟᱦᱟᱨ ᱛᱮ ᱪᱟᱞᱟᱜ, ᱚᱠᱟ ᱰᱟᱦᱟᱨ ᱛᱮ ᱪᱮᱫ ᱵᱷᱚᱵᱤᱥᱥᱚᱛ ᱜᱚᱲᱟᱜᱼᱟ ᱟᱨᱠᱤ, ᱡᱷᱚᱛᱚ ᱠᱤᱪᱷᱩ ᱜᱮ ᱦᱮᱱᱟᱜᱼᱟ ᱟᱨᱠᱤ, ᱠᱤᱱᱛᱩ ᱡᱷᱚᱛᱚ ᱠᱷᱚᱱ ᱚᱵᱷᱟᱵᱽ ᱩᱱᱠᱩᱣᱟᱜ ᱫᱚ ᱡᱮ ᱚᱠᱟ ᱰᱟᱦᱟᱨ ᱛᱮ ᱪᱟᱞᱟᱜ ᱤᱧ, ᱚᱠᱟ ᱥᱟᱵᱡᱮᱠᱴ ᱛᱮ ᱯᱟᱲᱦᱟᱜ ᱤᱧ, ᱚᱱᱟ ᱫᱤᱥᱟᱹ ᱜᱮ ᱩᱱᱠᱩᱣᱟᱜ ᱫᱚ ᱵᱟᱹᱱᱩᱜ ᱛᱟᱠᱚᱣᱟ, ᱚᱱᱟ ᱜᱟᱭᱰᱮᱱᱥ ᱫᱚ ᱵᱟᱹᱱᱩᱜ ᱛᱟᱠᱚᱣᱟ ᱟᱨᱠᱤ᱾ ᱱᱚᱜᱼᱚᱭ ᱡᱮ ᱢᱤᱫᱴᱟᱝ ᱥᱤᱨᱯᱟᱹᱢ ᱦᱟᱢᱮᱴ ᱠᱮᱫ ᱛᱟᱵᱚᱱᱟ, ᱟᱢ ᱪᱮᱫᱠᱟᱢ ᱵᱩᱡᱷᱟᱹᱣ ᱮᱫᱟ? ᱟᱹᱰᱤ ᱵᱷᱟᱜᱮ ᱜᱮ ᱵᱩᱡᱷᱟᱹᱣ ᱮᱫᱟᱹᱧ᱾ ᱯᱳᱭᱞᱳ ᱫᱚ ᱤᱧ ᱵᱟᱝ ᱜᱮ ᱢᱚᱱᱮ ᱞᱤᱫᱟᱹᱧ, ᱯᱚᱨᱮ ᱤᱧᱟᱹᱜ ᱯᱳᱭᱞᱳ ᱥᱠᱩᱞ ᱡᱟᱦᱟᱸ ᱛᱟᱦᱮᱸ ᱠᱟᱱᱟ ᱥᱚᱵᱚᱝ ᱥᱟᱝ, ᱚᱸᱰᱮ ᱯᱳᱭᱞᱳ ᱪᱤᱴᱷᱤ ᱦᱮᱡ ᱞᱮᱱᱟ ᱟᱨᱠᱤ᱾ ᱚᱸᱰᱮ ᱯᱳᱭᱞᱳ ᱟᱢᱚᱱᱛᱨᱚᱱ ᱯᱚᱛᱨᱚ ᱚᱸᱰᱮ ᱜᱮ ᱦᱮᱡ ᱞᱮᱱᱟ᱾ ᱛᱟᱨᱯᱚᱨᱮ ᱱᱚᱣᱟ ᱥᱠᱩᱞ ᱨᱮ, ᱱᱚᱣᱟ ᱥᱠᱩᱞ ᱫᱚ ᱱᱚᱰᱮ ᱦᱮᱡ ᱠᱟᱹᱱᱟᱹᱧ, ᱱᱚᱣᱟ ᱥᱠᱩᱞ ᱨᱮ 3 ᱥᱮᱨᱢᱟ᱾ ᱟᱨ ᱢᱟᱨᱮ ᱥᱠᱩᱞ ᱨᱮ ᱚᱸᱰᱮ ᱫᱚ 12 ᱵᱚᱪᱷᱚᱨ ᱤᱧ ᱫᱚ ᱠᱚᱨᱟᱣ ᱠᱤᱫᱟᱹᱧ ᱟᱨᱠᱤ᱾ ᱱᱤᱛᱚᱜ ᱱᱚᱜᱼᱚᱭ ᱥᱤᱨᱯᱟᱹ ᱧᱟᱢ ᱠᱟᱛᱮ ᱟᱢᱟᱜ ᱯᱳᱭᱞᱳ ᱠᱟᱹᱢᱤ ᱫᱚ ᱪᱮᱫ ᱮᱢ ᱠᱟᱹᱢᱤᱭᱟ? ᱯᱳᱭᱞᱳ ᱠᱟᱹᱢᱤ ᱵᱤᱥᱮᱥ ᱠᱟᱛᱮ ᱟᱵᱚ ᱥᱟᱱᱛᱟᱲ ᱡᱟᱦᱟᱸ ᱛᱤᱱᱟᱹᱜ ᱯᱟᱹᱴᱷᱩᱣᱟᱹ ᱦᱮᱱᱟᱜ ᱠᱚᱣᱟ ᱠᱚ, ᱩᱱᱠᱩ ᱫᱤᱥᱟ ᱩᱫᱩᱜ, ᱩᱱᱠᱩ ᱢᱳᱴᱤᱵᱷᱮᱥᱚᱱ ᱞᱟᱹᱜᱤᱫ ᱫᱚᱨᱠᱟᱨ, ᱩᱱᱠᱩ ᱢᱟᱱᱮ ᱯᱷᱤᱭᱩᱪᱟᱨ ᱛᱮᱭᱟᱨ ᱞᱟᱹᱜᱤᱫ ᱫᱚᱨᱠᱟᱨ᱾ ᱚᱱᱟ ᱞᱟᱹᱜᱤᱫ ᱡᱟᱦᱟᱸ ᱡᱟᱦᱟᱸ ᱜᱮ ᱫᱚᱨᱠᱟᱨ, ᱤᱧ ᱴᱷᱮᱱ ᱡᱟᱦᱟᱸᱭ ᱠᱚ ᱡᱩᱫᱤ ᱦᱤᱡᱩᱜ ᱟᱠᱚ ᱟᱨᱠᱤ, ᱚᱠᱟ ᱞᱮᱠᱟᱱ ᱪᱮᱫ ᱰᱟᱦᱟᱨ ᱦᱮᱱᱟᱜᱼᱟ, ᱚᱱᱟ ᱞᱟᱹᱜᱤᱫ ᱤᱧ ᱫᱚ ᱥᱚᱵ ᱥᱚᱢᱚᱭ ᱜᱮ ᱦᱤᱱᱟᱹᱧᱟ ᱟᱨᱠᱤ᱾ ᱡᱟᱦᱟᱸ ᱞᱮᱠᱟᱱ ᱦᱮᱞᱯ, ᱡᱮᱢᱚᱱ ᱡᱟᱦᱟᱸᱭ ᱠᱚ HS ᱯᱟᱥ ᱫᱟᱠᱚ, HS ᱯᱟᱥ ᱯᱚᱨᱮ ᱟᱹᱰᱤ ᱧᱮᱞ ᱠᱤᱫᱤᱧ, ᱢᱟᱱᱮ ᱤᱱᱴᱮᱞᱤᱡᱮᱱᱥ ᱠᱚ ᱦᱮᱱᱟᱜ ᱠᱚᱣᱟ ᱠᱚ, ᱠᱤᱱᱛᱩ ᱯᱟᱲᱦᱟᱣ ᱵᱟᱠᱚ ᱫᱟᱲᱮᱭᱟᱜ ᱠᱟᱱᱟ, HS ᱵᱷᱟᱜᱮ ᱨᱮᱡᱟᱞᱴ, ᱠᱚᱞᱮᱡᱽ ᱨᱮ ᱵᱟᱠᱚ ᱵᱷᱚᱨᱛᱤ ᱫᱟᱲᱮᱭᱟᱜ ᱠᱟᱱᱟ ᱠᱚ᱾ ᱤᱧ ᱡᱚᱠᱷᱚᱱ ᱡᱟᱫᱚᱵᱯᱩᱨ ᱨᱮ ᱛᱟᱦᱮᱸ ᱠᱟᱹᱱᱟᱹᱧ, ᱩᱱ ᱥᱚᱢᱚᱭ ᱟᱹᱰᱤ ᱜᱟᱱ ᱤᱧ ᱱᱟᱰᱮ ᱠᱷᱚᱱ ᱤᱫᱤ ᱠᱟᱛᱮ ᱵᱷᱚᱨᱛᱤ, ᱯᱷᱚᱨᱢ ᱯᱷᱤᱞᱟᱯ ᱡᱷᱚᱛᱚ ᱜᱮ ᱠᱚᱨᱟᱣ ᱞᱮᱫᱟᱹᱧ ᱟᱨᱠᱤ᱾ ᱱᱤᱛᱚᱜ ᱫᱷᱟᱹᱵᱤᱡ ᱟᱹᱰᱤ ᱜᱮ ᱚᱵᱷᱟᱵ ᱦᱮᱱᱟᱜᱼᱟ ᱟᱨᱠᱤ᱾ ᱚᱱᱟ ᱡᱩᱫᱤ ᱯᱩᱨᱚᱱ ᱫᱟᱲᱮ ᱞᱮᱠᱷᱟᱱ ᱤᱧᱟᱹᱜ ᱟᱹᱰᱤ ᱜᱮ ᱵᱷᱟᱜᱮ ᱵᱩᱡᱷᱟᱹᱜᱼᱟ᱾ ᱟᱢ ᱫᱚ ᱦᱚᱭᱛᱚ ᱵᱟᱝᱞᱟ ᱢᱤᱰᱤᱭᱟᱢ ᱨᱮ ᱢᱮᱱᱟᱜ ᱢᱮ ᱛᱟᱵᱚᱱᱟ᱾ ᱦᱳᱭ᱾ ᱥᱟᱱᱛᱟᱲᱤ ᱢᱤᱰᱤᱭᱟᱢ ᱨᱮᱭᱟᱜ ᱦᱚᱸᱢ ᱠᱟᱹᱢᱤᱭᱮᱫ ᱛᱟᱵᱚᱱ ᱜᱮᱭᱟ᱾ ᱱᱩᱠᱩ ᱥᱟᱱᱛᱟᱲᱤ ᱯᱟᱹᱴᱷᱩᱣᱟᱹ ᱠᱚ ᱞᱟᱜᱟᱫ ᱛᱮ ᱪᱮᱫ ᱫᱤᱥᱟᱹᱢ ᱮᱢᱟ ᱠᱚᱣᱟ? ᱫᱤᱥᱟᱹ ᱮᱢᱟ ᱡᱮ ᱠᱚᱢᱯᱤᱭᱩᱴᱟᱨ ᱛᱮ ᱯᱟᱲᱦᱟᱣ ᱡᱩᱫᱤ ᱯᱟᱲᱦᱟᱣ ᱯᱮ, ᱟᱹᱰᱤ ᱵᱷᱟᱜᱮ ᱜᱮ, ᱟᱹᱰᱤ ᱰᱟᱦᱟᱨ ᱨᱮᱱᱟᱜ ᱱᱤᱛᱚᱜ ᱡᱮᱢᱚᱱ ᱠᱚᱢᱯᱤᱭᱩᱴᱟᱨ ᱡᱩᱜᱽ ᱠᱟᱱᱟ ᱟᱨᱠᱤ᱾ ᱟᱨ ᱱᱤᱭᱟᱹ ᱡᱩᱫᱤ ᱟᱵᱚ ᱥᱟᱱᱛᱟᱲ ᱢᱟᱱᱮ ᱥᱠᱨᱤᱯᱴ ᱛᱮ ᱡᱩᱫᱤ ᱯᱟᱲᱦᱟᱣ ᱫᱟᱲᱮᱭᱟᱜᱼᱟ ᱠᱚ, ᱡᱷᱚᱛᱚ ᱠᱷᱚᱱ ᱥᱩᱵᱤᱫᱷᱟ, ᱟᱹᱰᱤ ᱜᱮ ᱥᱚᱦᱚᱡ ᱵᱷᱟᱵ ᱛᱮ ᱵᱩᱡᱷᱟᱹᱣ ᱫᱟᱲᱮᱭᱟᱜᱼᱟ ᱠᱚ᱾ ᱱᱚᱜᱼᱚᱭ ᱡᱮ ᱟᱢ ᱵᱟᱡᱟᱨ ᱥᱟᱦᱟᱨ ᱛᱮᱢ ᱦᱮᱡ ᱮᱱᱟ, ᱥᱟᱱᱛᱟᱲ ᱨᱮᱱᱟᱜ ᱠᱟᱞᱪᱟᱨ ᱥᱳᱥᱟᱭᱴᱤ ᱚᱱᱟᱢ ᱛᱤᱱᱟᱹᱜ ᱜᱟᱱᱮᱢ ᱩᱭᱦᱟᱹᱨ ᱟᱠᱟᱫᱟ? ᱟᱢ ᱛᱮᱜᱮ ᱞᱟᱹᱭ ᱟᱠᱚ ᱢᱮ ᱡᱮ ᱥᱟᱱᱛᱟᱲ ᱨᱚᱲ ᱥᱮ ᱥᱟᱱᱛᱟᱲᱤ ᱟᱹᱰᱤ ᱜᱟᱱ ᱜᱮ ᱡᱮ ᱵᱟᱝ ᱠᱚ ᱨᱚᱲ ᱞᱟᱜᱟᱫᱚᱜ ᱠᱟᱱᱟ, ᱩᱱᱠᱩ ᱟᱢ ᱪᱮᱫ ᱮᱢ ᱵᱟᱝ, ᱨᱚᱲ ᱫᱚ ᱞᱟᱹᱠᱛᱤ᱾ ᱟᱭᱳ ᱟᱲᱟᱝ, ᱟᱭᱳ ᱡᱟᱹᱛᱤ ᱫᱷᱚᱨᱢᱚ, ᱱᱚᱣᱟ ᱟᱫ ᱞᱮᱠᱷᱟᱱ ᱜᱮ ᱡᱷᱚᱛᱚ ᱜᱮ ᱟᱫᱚᱜᱼᱟ᱾ ᱠᱤᱱᱛᱩ ᱵᱚᱨᱛᱚᱢᱟᱱ ᱡᱟᱦᱟᱸᱭ ᱠᱚ ᱟᱛᱳ ᱠᱷᱚᱱ ᱨᱟᱠᱟᱵ ᱠᱟᱛᱮ ᱵᱟᱭᱨᱮ ᱫᱤᱥᱚᱢ ᱠᱚ ᱪᱟᱞᱟᱜ ᱠᱟᱱᱟ ᱠᱚ ᱟᱨᱠᱤ, ᱡᱟᱹᱛᱤ ᱫᱷᱚᱨᱚᱢ, ᱮᱢᱚᱱ ᱪᱮ ᱧᱩᱛᱩᱢ, ᱡᱟᱦᱟᱸᱭ ᱨᱮ ᱧᱩᱛᱩᱢ ᱠᱩᱞᱤ ᱞᱮᱠᱷᱟᱱ ᱥᱩᱫᱷᱩ ᱧᱩᱛᱩᱢ ᱜᱮ ᱞᱟᱹᱭᱟ ᱠᱚ, ᱴᱟᱭᱴᱮᱞ ᱫᱚ ᱟᱫᱚ ᱵᱟᱠᱚ ᱞᱟᱹᱭᱟ᱾ ᱱᱚᱜᱼᱚᱭ ᱡᱮ ᱟᱛᱳ ᱚᱲᱟᱜ ᱨᱮᱭᱟᱜ ᱢᱟᱱᱮ ᱵᱚᱸᱜᱟ ᱵᱩᱨᱩ ᱥᱟᱶᱛᱮ ᱡᱟᱦᱟᱸ ᱫᱚ ᱟᱵᱚᱣᱟᱜ ᱞᱟᱭᱼᱞᱟᱠᱪᱟᱨ ᱡᱟᱦᱟᱸ ᱠᱚ ᱢᱮᱱᱟᱜᱼᱟ, ᱚᱱᱟᱨᱮ ᱛᱤᱱᱟᱹᱜ ᱴᱟᱜ ᱡᱚᱲᱟᱣ ᱢᱮᱱᱟᱜ ᱢᱮᱭᱟ? ᱡᱟᱦᱟᱸ ᱛᱤᱱᱟᱹᱜ ᱥᱚᱢᱵᱷᱚᱵ ᱟᱛᱳ ᱫᱤᱥᱚᱢ ᱨᱮ ᱪᱟᱞᱟᱣ ᱜᱮ, ᱡᱟᱦᱟᱸ ᱛᱤᱱᱟᱹᱜ ᱥᱚᱢᱵᱷᱚᱵ ᱟᱨᱠᱤ ᱛᱟᱦᱮᱱᱟᱹᱧ ᱟᱨᱠᱤ᱾ ᱱᱚᱜᱼᱚᱭ ᱟᱭᱢᱟ ᱥᱟᱨᱦᱟᱣ, ᱱᱚᱜᱼᱚᱭ ᱠᱷᱟᱴᱚ ᱢᱟᱪᱷᱟ ᱟᱢ ᱴᱷᱮᱱ ᱠᱷᱚᱱ ᱱᱚᱜᱼᱚᱭ ᱨᱚᱯᱚᱲ ᱥᱮ ᱚᱠᱛᱚ ᱧᱟᱢ ᱠᱷᱟᱹᱛᱤᱨ, ᱢᱟ ᱜᱩᱱ ᱢᱟᱱᱚᱛ ᱡᱚᱦᱟᱨ ᱜᱚᱢᱠᱮ, ᱡᱚᱦᱟᱨ ᱜᱮ᱾ ᱡᱚᱦᱟᱨ ᱜᱮ᱾